ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱟᱱᱛᱷᱟᱞᱤ ᱨᱮᱱ ᱦᱤᱨᱳ ᱟᱨ ᱦᱤᱨᱳᱭᱤᱱ ᱪᱮᱫ ᱠᱷᱟᱹᱛᱤᱨ ᱛᱮ ᱟᱵᱚ ᱮᱰ ᱨᱮ ᱵᱟᱵᱚᱱ ᱧᱮᱞ ᱧᱟᱢᱮᱫ ᱠᱚᱣᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱟᱵᱚᱣᱟᱜ ᱵᱷᱟᱨᱚᱛ ᱫᱤᱥᱚᱢ ᱢᱤᱫᱴᱮᱡ ᱫᱩᱱᱤᱭᱟᱹ ᱨᱮᱱᱟᱜ ᱚᱱᱠᱟᱱᱟᱜ ᱫᱮᱥ ᱠᱟᱱᱟ, ᱡᱟᱦᱟᱸ ᱨᱮ ᱯᱩᱨᱟᱹ ᱫᱩᱱᱤᱭᱟᱹ ᱠᱷᱚᱱ ᱡᱟᱹᱥᱛᱤ ᱟᱵᱚᱣᱟᱜ ᱵᱷᱟᱨᱚᱛ ᱫᱮᱥ ᱨᱮ ᱯᱷᱤᱞᱢ ᱵᱮᱱᱟᱜ ᱠᱟᱱᱟ 20 ᱟᱞᱟᱜᱽ ᱟᱞᱟᱜᱽ ᱞᱮᱝᱜᱩᱭᱮᱡᱽ ᱨᱮ᱾ ᱟᱜᱟᱨ ᱵᱚᱱ ᱪᱟᱞᱟᱜ ᱠᱟᱱᱟ ᱥᱟᱣᱩᱛᱷ ᱨᱮ, ᱛᱚ ᱚᱱᱛᱮ ᱫᱚ ᱥᱟᱣᱩᱛᱷ ᱤᱱᱰᱤᱭᱟᱱ ᱯᱷᱤᱞᱢ ᱵᱮᱱᱟᱜ ᱠᱟᱱᱟ, ᱛᱟᱢᱤᱞ, ᱛᱮᱞᱜᱩ, ᱠᱟᱱᱱᱟᱲᱟ, ᱱᱚᱣᱟ ᱠᱚ ᱞᱮᱝᱜᱩᱭᱮᱡᱽ ᱨᱮ ᱯᱷᱤᱞᱢ ᱵᱮᱱᱟᱜ ᱠᱟᱱᱟ᱾ ᱩᱥᱠᱮ ᱵᱟᱫ ᱟᱜᱟᱨ ᱟᱵᱚ ᱵᱚᱱ ᱪᱟᱞᱟᱜ ᱠᱟᱱᱟ ᱱᱚᱨᱛᱷ ᱤᱱᱰᱤᱭᱟ ᱨᱮ, ᱱᱚᱨᱛᱷ ᱤᱱᱰᱤᱭᱟ ᱢᱚᱛᱞᱚᱵ ᱩᱛᱛᱚᱨᱤ ᱵᱷᱟᱨᱚᱛ ᱨᱮ, ᱛᱚ ᱚᱱᱛᱮ ᱫᱚ ᱵᱷᱳᱡᱽᱯᱩᱨᱤ, ᱯᱟᱧᱡᱟᱵᱤ ᱭᱟ ᱟᱞᱟᱜᱽ ᱟᱞᱟᱜᱽ ᱞᱮᱝᱜᱩᱭᱮᱡᱽ ᱨᱮᱱᱟᱜ ᱯᱷᱤᱞᱢ ᱵᱮᱱᱟᱜ ᱠᱟᱱᱟ᱾ ᱩᱥᱠᱮ ᱵᱟᱫ ᱟᱵᱚᱣᱟᱜ ᱟᱜᱟᱨ ᱡᱷᱟᱲᱠᱷᱚᱸᱰ ᱵᱚᱱ ᱦᱤᱡᱩᱜ ᱠᱟᱱᱟ, ᱡᱷᱟᱲᱠᱷᱚᱸᱰ, ᱵᱟᱝᱜᱟᱞ, ᱱᱮᱯᱟᱞ, ᱩᱥᱠᱮ ᱵᱟᱫ ᱵᱟᱝᱞᱟᱫᱮᱥ, ᱱᱚᱣᱟ ᱠᱚᱨᱮ ᱫᱚ ᱟᱵᱚᱣᱟᱜ ᱥᱟᱱᱛᱷᱟᱞᱤ ᱯᱷᱤᱞᱢ ᱵᱮᱱᱟᱜ ᱠᱟᱱᱟ᱾ ᱜᱟᱛᱮ ᱠᱚ, ᱥᱟᱱᱛᱷᱟᱞᱤ ᱨᱮᱱ ᱦᱤᱨᱳ ᱟᱨ ᱦᱤᱨᱳᱭᱤᱱ ᱫᱚ ᱱᱚᱝᱠᱟ ᱫᱚ ᱵᱟᱵᱚᱱ ᱢᱮᱱ ᱫᱟᱲᱮᱭᱟᱜᱼᱟ ᱠᱤ ᱯᱷᱮᱢᱟᱥ ᱫᱚ ᱵᱟᱹᱱᱩᱜ ᱠᱚᱣᱟ, ᱢᱮᱱᱟᱜ ᱠᱚᱜᱮᱭᱟ᱾ ᱪᱮᱫᱟᱜ ᱥᱮ ᱟᱵᱚᱣᱟᱜ ᱥᱟᱱᱛᱷᱟᱞᱤ ᱞᱮᱝᱜᱩᱭᱮᱡᱽ ᱫᱚ ᱵᱟᱝᱜᱟᱞ ᱨᱮ ᱪᱟᱞᱟᱜ ᱠᱟᱱᱟ, ᱢᱚᱛᱞᱚᱵ ᱯᱚᱥᱪᱤᱢ ᱵᱟᱝᱜᱟᱞ ᱨᱮ ᱪᱟᱞᱟᱜ ᱠᱟᱱᱟ, ᱵᱟᱝᱞᱟᱫᱮᱥ ᱨᱮ ᱪᱟᱞᱟᱜ ᱠᱟᱱᱟ, ᱱᱮᱯᱟᱞ ᱨᱮ ᱪᱟᱞᱟᱜ ᱠᱟᱱᱟ, ᱵᱷᱩᱴᱟᱱ ᱨᱮᱱᱟᱜ ᱠᱩᱪ ᱯᱟᱨᱴ ᱨᱮ ᱟᱵᱚᱣᱟᱜ ᱥᱟᱱᱛᱷᱟᱞᱤ ᱞᱮᱝᱜᱩᱭᱮᱡᱽ ᱠᱚ ᱨᱚᱲ ᱛᱟᱦᱮᱱᱟ ᱟᱨ ᱥᱟᱱᱛᱷᱟᱞᱤ ᱞᱮᱝᱜᱩᱭᱮᱡᱽ ᱠᱚ ᱵᱩᱡᱷᱟᱹᱣ ᱛᱟᱦᱮᱱᱟ᱾ ᱢᱮᱱ ᱫᱟᱲᱮᱭᱟᱜᱼᱟ ᱵᱚᱱ ᱥᱟᱱᱛᱷᱟᱞᱤ ᱨᱮᱱ ᱡᱟᱦᱟᱸ ᱚᱰᱤᱭᱮᱱᱥ ᱢᱮᱱᱟᱜ ᱠᱚᱣᱟ, ᱩᱱᱠᱩ ᱫᱚ ᱠᱩᱪ ᱞᱤᱢᱤᱴᱮᱰ ᱜᱮ ᱢᱮᱱᱟᱜ ᱠᱚᱣᱟ᱾ ᱚᱱᱟ ᱣᱟᱡᱟ ᱛᱮᱜᱮ ᱟᱵᱚ ᱥᱟᱱᱛᱷᱟᱞᱤ ᱨᱮᱱ ᱦᱤᱨᱳ ᱟᱨ ᱦᱤᱨᱳᱭᱤᱱ ᱫᱚ ᱠᱳᱭ ᱵᱷᱤ ᱮᱰ ᱨᱮ ᱟᱵᱚ ᱵᱟᱵᱚᱱ ᱧᱮᱞ ᱧᱟᱢᱮᱫ ᱠᱚᱣᱟ᱾ ᱡᱮᱭᱥᱮ ᱠᱤ ᱵᱚᱞᱤᱣᱩᱰ ᱨᱮᱱ ᱦᱩᱭᱱᱟ, ᱪᱟᱦᱮ ᱟᱞᱟᱜᱽ ᱤᱱᱰᱟᱥᱴᱨᱤ ᱨᱮᱱ ᱡᱟᱦᱟᱸ ᱦᱤᱨᱳ ᱟᱨ ᱦᱤᱨᱳᱭᱤᱱ ᱢᱮᱱᱟᱜ ᱠᱚᱣᱟ, ᱩᱱᱠᱩ ᱫᱚ ᱟᱭᱢᱟ ᱜᱟᱱ ᱰᱮᱞᱤ ᱤᱭᱩᱡᱮᱡᱽ ᱯᱨᱚᱰᱟᱠᱴ ᱨᱮ ᱟᱵᱚ ᱩᱱᱠᱩ ᱮᱰ ᱠᱮ ᱛᱚᱨ ᱨᱮᱵᱚᱱ ᱧᱮᱞ ᱧᱟᱢᱮᱫ ᱠᱚᱣᱟ᱾ ᱞᱮᱠᱤᱱ ᱥᱟᱱᱛᱷᱟᱞᱤ ᱦᱤᱨᱳ ᱟᱪᱪᱷᱟ ᱦᱤᱨᱳᱭᱤᱱ ᱫᱚ ᱢᱤᱫᱴᱮᱡ ᱚᱱᱠᱟ ᱮᱰ ᱨᱮ ᱵᱟᱵᱚᱱ ᱧᱮᱞ ᱧᱟᱢ ᱠᱟᱜ ᱠᱚᱣᱟ᱾ ᱯᱷᱚᱨ ᱮᱠᱡᱟᱢᱯᱚᱞ, ᱟᱜᱟᱨ ᱵᱚᱱ ᱧᱮᱞᱮ ᱠᱟᱱᱟ, ᱫᱷᱳᱱᱤ ᱢᱤᱫᱴᱮᱡ ᱡᱷᱟᱲᱠᱷᱚᱸᱰ ᱨᱮᱱ ᱯᱷᱮᱢᱟᱥ ᱠᱨᱤᱠᱮᱴᱟᱨ ᱠᱟᱱᱟᱭ, ᱞᱮᱠᱤᱱ ᱱᱩᱭ ᱟᱭᱢᱟ ᱜᱟᱱ ᱱᱤᱛᱚᱜ ᱮᱰ ᱨᱮᱵᱚᱱ ᱧᱮᱞ ᱧᱟᱢᱮ ᱠᱟᱱᱟ᱾ ᱩᱥᱠᱮ ᱵᱟᱫ ᱦᱩᱭᱱᱟ ᱵᱤᱨᱟᱴ ᱠᱳᱦᱞᱤ, ᱩᱱᱤ ᱦᱚᱸ ᱢᱤᱫᱴᱮᱡ ᱠᱨᱤᱠᱮᱴᱟᱨ ᱠᱟᱱᱟ, ᱩᱱᱤ ᱦᱚᱸ ᱟᱭᱢᱟ ᱜᱟᱱ ᱮᱰ ᱨᱮᱵᱚᱱ ᱧᱮᱞ ᱧᱟᱢᱮ ᱠᱟᱱᱟ᱾ ᱚᱱᱩᱥᱠᱟ ᱥᱚᱨᱢᱟ, ᱩᱱᱤ ᱦᱚᱸ ᱢᱤᱫᱴᱮᱡ ᱦᱤᱨᱳᱭᱤᱱ ᱠᱟᱱᱟᱭ ᱥᱟᱣᱩᱛᱷ ᱨᱮᱱ, ᱩᱱᱤ ᱦᱚᱸ ᱟᱭᱢᱟ ᱜᱟᱱ ᱮᱰ ᱨᱮᱵᱚᱱ ᱧᱮᱞ ᱧᱟᱢᱮ ᱠᱟᱱᱟ᱾ ᱪᱮᱫ ᱩᱱᱠᱩ ᱫᱚ ᱥᱟᱱᱛᱷᱟᱞᱤ ᱦᱤᱨᱳ ᱦᱤᱨᱳᱭᱤᱱ ᱠᱷᱚᱱ ᱡᱟᱫᱟ ᱠᱚ ᱯᱷᱮᱢᱟᱥᱟ? ᱵᱤᱞᱠᱩᱞ ᱠᱚ ᱯᱷᱮᱢᱟᱥ ᱜᱮᱭᱟ, ᱪᱮᱫᱟᱜ ᱥᱮ ᱩᱱᱠᱩ ᱫᱚ ᱣᱟᱨᱞᱰ ᱣᱟᱭᱤᱡ ᱦᱚᱲ ᱠᱚ ᱧᱮᱞᱮᱫ ᱠᱚᱣᱟ, ᱵᱤᱫᱮᱥ ᱨᱮᱦᱚᱸ ᱦᱚᱲ ᱩᱱᱠᱩ ᱠᱚ ᱧᱮᱞᱮᱫ ᱠᱚᱣᱟ᱾ ᱞᱮᱠᱤᱱ ᱟᱵᱚᱣᱟᱜ ᱥᱟᱱᱛᱷᱟᱞᱤ ᱤᱱᱰᱟᱥᱴᱨᱤ ᱫᱚ ᱱᱤᱛᱚᱜ ᱠᱟᱯᱷᱤ ᱪᱷᱳᱴᱟ ᱜᱮᱭᱟ, ᱞᱤᱢᱤᱴᱮᱰ ᱜᱮᱭᱟ, ᱟᱨ ᱞᱤᱢᱤᱴᱮᱰ ᱚᱰᱤᱭᱮᱱᱥ ᱢᱮᱱᱟᱜ ᱠᱚᱣᱟ, ᱞᱤᱢᱤᱴᱮᱰ ᱦᱚᱲ ᱠᱚ ᱵᱟᱲᱟᱭ ᱠᱚᱣᱟ᱾ ᱮᱰ ᱢᱚᱛᱞᱚᱵ ᱫᱚ ᱚᱱᱠᱟᱱᱤᱡ ᱦᱚᱲ ᱠᱚ ᱮᱰ ᱦᱚᱪᱚ ᱠᱚ ᱛᱟᱦᱮᱱᱟ ᱡᱟᱦᱟᱸᱭ ᱫᱚ ᱯᱩᱨᱟᱹ ᱯᱚᱯᱩᱞᱟᱨ ᱢᱮᱱᱟᱜ ᱠᱚᱣᱟ, ᱯᱚᱯᱩᱞᱟᱨᱤᱴᱤ ᱢᱮᱱᱟᱜ ᱠᱚᱣᱟ, ᱦᱚᱲ ᱩᱱᱠᱩ ᱠᱚ ᱵᱟᱲᱟᱭ ᱠᱚ ᱛᱟᱦᱮᱱᱟ, ᱛᱟᱠᱤ ᱩᱱᱠᱩᱣᱟᱜ ᱠᱟᱛᱷᱟ ᱟᱸᱡᱚᱢ ᱠᱟᱛᱮ ᱚᱱᱟ ᱮᱰ ᱨᱮ ᱡᱟᱦᱟᱸ ᱯᱨᱚᱰᱟᱠᱴ ᱠᱚ ᱮᱰᱟ, ᱚᱱᱟ ᱦᱚᱲ ᱯᱨᱚᱰᱟᱠᱴ ᱠᱚ ᱤᱭᱩᱡᱽ ᱫᱟᱲᱮᱭᱟᱜ ᱢᱟ᱾ ᱛᱚ ᱚᱱᱠᱟᱱᱤᱡ ᱦᱤᱨᱳ ᱟᱨ ᱦᱤᱨᱳᱭᱤᱱ ᱪᱟᱦᱮ ᱚᱱᱠᱟᱱᱟᱜ ᱤᱱᱰᱟᱥᱴᱨᱤ ᱨᱮᱱ ᱦᱚᱲ ᱠᱚ ᱪᱩᱡᱮᱫ ᱠᱚᱣᱟ ᱡᱟᱦᱟᱸ ᱫᱚ ᱯᱩᱨᱟᱹ ᱣᱟᱨᱞᱰ ᱣᱟᱭᱤᱡ ᱠᱚ ᱯᱷᱮᱢᱟᱥᱟ᱾ ᱢᱮᱱ ᱫᱟᱲᱮᱭᱟᱜᱼᱟ ᱵᱚᱱ ᱟᱵᱚ ᱡᱟᱦᱟᱸ ᱵᱚᱞᱤᱣᱩᱰ ᱨᱮᱱ ᱡᱟᱦᱟᱸ ᱦᱤᱨᱳ ᱦᱤᱨᱳᱭᱤᱱ ᱢᱮᱱᱟᱜ ᱠᱚᱣᱟ, ᱡᱮᱭᱥᱮ ᱚᱠᱥᱚᱭ ᱠᱩᱢᱟᱨ ᱢᱮᱱᱟᱭᱟ, ᱩᱱᱤ ᱫᱚ ᱤᱱᱰᱤᱭᱟ ᱥᱟᱶ ᱥᱟᱶᱛᱮ ᱟᱨᱦᱚᱸ ᱟᱞᱟᱜᱽ ᱫᱮᱥ ᱨᱮᱠᱚ ᱵᱟᱲᱟᱭᱟ, ᱱᱮᱯᱟᱞ ᱦᱩᱭᱱᱟ, ᱵᱷᱩᱴᱟᱱ ᱦᱩᱭᱱᱟ, ᱪᱷᱟ ᱡᱟᱦᱟᱸ ᱛᱤᱱᱟᱹᱜ ᱜᱮ ᱢᱟᱨᱟᱝ ᱢᱟᱨᱟᱝ ᱫᱮᱥ ᱢᱮᱱᱟᱜᱼᱟ, ᱟᱢᱮᱨᱤᱠᱟ ᱣᱟᱜᱮᱨᱟ ᱦᱩᱭᱱᱟ, ᱦᱟᱨ ᱮᱠ ᱡᱟᱭᱜᱟ ᱨᱮᱠᱚ ᱵᱟᱲᱟᱭᱟ᱾ ᱡᱟᱦᱟᱸ ᱣᱟᱡᱟ ᱛᱮ ᱱᱩᱭ ᱫᱚ ᱡᱟᱫᱟ ᱮᱰ ᱮ ᱧᱟᱢ ᱛᱟᱦᱮᱱᱟ ᱟᱨ ᱢᱤᱫᱴᱮᱡ ᱮᱰ ᱨᱮ ᱠᱚᱢ ᱥᱮ ᱠᱚᱢ 5 ᱠᱟᱨᱳᱲ ᱯᱚᱭᱥᱟ ᱠᱚ ᱦᱟᱛᱟᱣ ᱛᱟᱦᱮᱱᱟ᱾ ᱛᱚ ᱱᱚᱣᱟ ᱠᱟᱱ ᱜᱮᱭᱟ ᱨᱤᱭᱟᱞᱤᱴᱤ ᱠᱤ ᱥᱟᱱᱛᱷᱟᱞᱤ ᱦᱤᱨᱳ ᱛᱤᱱ ᱦᱟᱹᱵᱤᱡ ᱛᱮ ᱟᱵᱚ ᱠᱳᱭ ᱵᱷᱤ ᱮᱰ ᱨᱮ ᱵᱟᱵᱚᱱ ᱧᱮᱞ ᱧᱟᱢᱮᱫ ᱠᱚᱣᱟ, ᱵᱟᱥ ᱢᱮᱱ ᱨᱤᱡᱚᱱ ᱫᱚ ᱱᱚᱣᱟ ᱠᱟᱱ ᱜᱮᱭᱟ᱾